ᱦᱩᱞ, ᱚᱞ ᱟᱠᱟᱫᱟᱭ ᱫᱷᱤᱨᱮᱱᱫᱨᱚᱱᱟᱛᱷ ᱵᱟᱥᱠᱮ᱾ ᱛᱮᱦᱮᱧ ᱠᱷᱚᱱ 150 ᱥᱮᱨᱢᱟ ᱢᱟᱲᱟᱝ, 1855 ᱥᱟᱹᱦᱤᱛ ᱨᱮ ᱯᱚᱨᱟᱫᱷᱤᱱ ᱵᱷᱟᱨᱚᱛ ᱨᱮᱭᱟᱜ ᱵᱟᱝᱞᱟ ᱯᱚᱱᱚᱛ, ᱢᱮᱱᱢᱟ ᱱᱟᱦᱟᱜ ᱡᱷᱟᱲᱠᱷᱚᱸᱰ ᱯᱚᱱᱚᱛ, ᱥᱟᱱᱛᱟᱞ ᱯᱚᱨᱜᱚᱱᱟ ᱟᱨ ᱯᱚᱪᱷᱤᱢ ᱵᱟᱝᱞᱟ ᱨᱮᱭᱟᱜ ᱵᱤᱨᱵᱷᱩᱢ, ᱢᱩᱨᱥᱤᱫᱟᱵᱟᱫᱽ ᱫᱟᱨᱣᱟᱜ ᱨᱮ ᱤᱝᱨᱮᱡᱟᱜ ᱥᱟᱥᱮᱛ, ᱡᱚᱢᱤᱫᱟᱨ ᱢᱚᱦᱟᱡᱚᱱ ᱠᱚᱣᱟᱜ ᱨᱚᱰᱚᱡ ᱠᱚᱪᱞᱚᱱ ᱵᱤᱨᱩᱫᱽ ᱨᱮ ᱦᱩᱞ ᱨᱮᱭᱟᱜ ᱴᱟᱢᱟᱠ ᱥᱟᱰᱮ ᱞᱮᱱᱟ᱾ ᱚᱥᱟᱢᱵᱷᱮᱲ ᱫᱤᱞ ᱟᱛᱮᱫ ᱜᱮᱥᱟᱭ ᱜᱮᱥᱟᱭ ᱥᱟᱱᱛᱟᱲ ᱞᱟᱹᱲᱦᱟᱹᱭ ᱨᱮᱠᱚ ᱫᱚᱱ ᱠᱷᱟᱫᱽᱞᱮ ᱞᱮᱱᱟ᱾ ᱱᱮ ᱦᱚᱲ ᱪᱟᱹᱥᱤ ᱟᱨ ᱠᱟᱹᱢᱤ ᱡᱚᱝ ᱦᱚᱲ ᱱᱚᱣᱟ ᱜᱷᱚᱴᱚᱱ ᱫᱚ ᱛᱮᱦᱮᱧ ᱦᱚᱸ ᱵᱟᱠᱚ ᱦᱤᱲᱤᱧ ᱫᱟᱲᱮ ᱠᱟᱣᱫᱟ ᱟᱨ ᱛᱤᱥ ᱦᱚᱸ ᱵᱟᱠᱚ ᱦᱤᱲᱤᱧ ᱫᱟᱲᱮᱭᱟᱜᱼᱟ᱾ ᱪᱤᱠᱟᱹ ᱛᱮᱠᱚ ᱦᱤᱲᱤᱧᱟ? ᱠᱟᱹᱣᱰᱤ ᱟᱹᱨᱤ ᱟᱹᱭᱫᱟᱹᱨ ᱦᱟᱢᱮᱴ ᱞᱟᱹᱜᱤᱫ ᱟᱨ ᱩᱱᱟᱹᱜ ᱛᱤᱸᱜᱩ ᱫᱟᱨᱟᱢ ᱠᱟᱛᱮᱫ ᱥᱟᱱᱛᱟᱲ ᱦᱩᱞᱜᱟᱹᱨᱤᱭᱟᱹ ᱠᱚ ᱮᱱᱦᱤᱞᱳᱜ ᱡᱟᱦᱟᱸ ᱠᱚ ᱟᱸᱫᱳᱲ ᱞᱮᱫᱟ ᱟᱨ ᱥᱟᱱᱟᱢ ᱠᱟᱹᱢᱤ ᱡᱚᱝ ᱦᱚᱲ ᱠᱚ ᱤᱝᱨᱮᱡᱟᱜ ᱨᱚᱰᱚᱡ ᱠᱚᱪᱞᱚᱱ ᱨᱟᱲᱟ ᱫᱩᱜ ᱞᱟᱹᱜᱤᱫ ᱡᱟᱦᱟᱸ ᱫᱟᱱᱟᱨᱟᱢ ᱠᱚ ᱛᱮᱭᱟᱨ ᱞᱮᱫᱟ, ᱯᱷᱩᱨᱜᱟᱹᱞ ᱥᱮᱸᱫᱽᱨᱟ ᱦᱩᱞᱜᱟᱹᱨᱤᱭᱟᱹ ᱴᱷᱮᱱ ᱫᱚ ᱡᱟᱭᱡᱩᱜᱽ ᱩᱫᱽᱜᱟᱹᱣᱟᱜ ᱵᱩᱝᱵᱷᱩ ᱠᱚᱜ ᱠᱟᱱᱟ᱾ ᱥᱟᱱᱛᱟᱲ ᱦᱩᱞᱜᱟᱹᱨᱤᱭᱟᱹ ᱠᱚᱣᱟᱜ ᱜᱩᱡᱩᱜ ᱫᱟᱹᱠᱷᱤᱞ ᱦᱩᱞ ᱧᱮᱞ ᱠᱟᱛᱮᱫ ᱥᱟᱥᱚᱱᱤᱭᱟᱹ ᱠᱚᱣᱟᱜ ᱢᱮᱫ ᱨᱮ ᱡᱟᱹᱯᱤᱫ ᱜᱮ ᱪᱟᱵᱟ ᱩᱛᱟᱹᱨ ᱞᱮᱱ ᱛᱟᱠᱚᱣᱟ᱾ ᱚᱱᱛᱮ ᱥᱟᱱᱛᱟᱲ ᱦᱩᱞᱜᱟᱹᱨᱤᱭᱟᱹ ᱠᱚᱣᱟᱜ ᱫᱤᱥᱚᱢ ᱫᱩᱞᱟᱹᱲ ᱟᱨ ᱟᱯᱲᱮ ᱟᱞᱟᱭᱚᱜ ᱩᱫᱽᱜᱟᱹᱣ ᱛᱮ ᱮᱴᱟᱜ ᱫᱟᱨᱣᱟᱜ ᱨᱮᱱ ᱱᱮ ᱦᱚᱲᱟᱜ ᱢᱚᱱᱮ ᱨᱮᱦᱚᱸ ᱯᱷᱩᱨᱜᱟᱹᱞ ᱨᱮᱭᱟᱜ ᱛᱮᱛᱟᱝ ᱥᱟᱨᱥᱟᱣ ᱞᱮᱱᱟ᱾ ᱵᱟᱝᱞᱟ ᱨᱮᱱ ᱦᱩᱞᱜᱟᱹᱨᱤᱭᱟᱹ ᱠᱚ ᱤᱝᱨᱮᱡᱽ ᱥᱟᱥᱚᱱ ᱵᱤᱨᱩᱫᱽ ᱨᱮᱠᱚ ᱠᱷᱮᱯᱟ ᱞᱮᱱᱟ᱾ ᱚᱱᱟ ᱨᱮᱭᱟᱜ ᱚᱨᱥᱚᱝ ᱛᱮᱫ ᱜᱚᱴᱟ ᱵᱷᱟᱨᱚᱛ ᱡᱟᱠᱟᱛ ᱜᱮ ᱤᱝᱨᱮᱡᱽ ᱵᱤᱨᱩᱫᱽ ᱨᱮ ᱟᱸᱫᱳᱲ ᱦᱩᱭ ᱞᱮᱱᱟ᱾ ᱚᱱᱟᱛᱮ ᱛᱮᱦᱮᱧ ᱥᱟᱱᱛᱟᱲ ᱦᱩᱞ ᱨᱮᱭᱟᱜ ᱱᱟᱜᱟᱢᱟᱱ ᱛᱮᱛᱮᱫ ᱫᱚ ᱥᱟᱱᱟᱢ ᱠᱚ ᱵᱟᱛᱟᱣ ᱟᱠᱟᱫᱟ᱾ ᱤᱝᱨᱮᱡᱽ ᱥᱟᱢᱨᱟᱡᱽᱡᱚᱵᱟᱫᱽ ᱟᱨ ᱡᱚᱢᱤᱫᱟᱨᱤ ᱟᱹᱨᱤ ᱫᱚ ᱯᱟᱹᱦᱤᱞ ᱠᱷᱚᱱ ᱜᱮ ᱟᱵᱚᱣᱟᱜ ᱡᱟᱹᱛᱤᱭᱟᱹᱨᱤ ᱞᱟᱦᱟᱱᱛᱤ ᱨᱮᱭᱟᱜ ᱡᱟᱸᱜᱮ ᱛᱮᱭᱟᱨ ᱟᱠᱟᱱᱟ᱾ ᱪᱤᱨᱚᱠᱫᱤᱱ ᱨᱮᱭᱟᱜ ᱵᱚᱱᱫᱮᱡᱽ ᱟᱹᱨᱤ ᱛᱟᱭᱚᱢ ᱠᱷᱚᱱ ᱢᱤᱫ ᱥᱮᱫ ᱡᱮᱞᱮᱠᱟ ᱤᱝᱨᱮᱡᱽ ᱥᱟᱥᱚᱱ ᱨᱮᱭᱟᱜ ᱵᱷᱤᱛ ᱠᱮᱴᱮᱡ ᱞᱮᱱᱟ, ᱚᱱᱠᱟᱜᱮ ᱟᱨᱦᱚᱸ ᱡᱚᱢᱤᱫᱟᱨ ᱟᱨ ᱢᱚᱦᱟᱡᱚᱱ ᱠᱚ ᱤᱝᱨᱮᱡᱽ ᱥᱟᱶ ᱟᱠᱚᱣᱟᱜ ᱢᱚᱞᱚᱝ ᱦᱚᱸ ᱢᱮᱥᱟ ᱢᱤᱫ ᱞᱮᱱᱟ᱾ ᱢᱮᱱ ᱜᱟᱱᱚᱜᱼᱟ, ᱩᱱᱠᱩ ᱜᱮ ᱥᱟᱥᱚᱱᱤᱭᱟᱹ ᱠᱚᱨᱮᱱ ᱠᱷᱟᱢᱠᱷᱩᱱᱴᱤ᱾ ᱮᱱ ᱦᱤᱞᱳᱜ ᱫᱤᱥᱚᱢ ᱨᱮᱱ ᱮᱠᱮᱱ ᱨᱮᱸᱜᱮᱡ ᱪᱟᱹᱥᱤ ᱟᱨ ᱠᱟᱹᱢᱤ ᱡᱚᱝ ᱦᱚᱲ ᱜᱮ ᱵᱚᱦᱚᱜ ᱵᱟᱝ ᱠᱚ ᱛᱤᱨᱩᱵ ᱟᱠᱟᱫᱟ᱾ ᱩᱱᱠᱩ ᱫᱚ ᱵᱚᱨᱚᱝ ᱥᱟᱥᱚᱱᱤᱭᱟᱹ ᱟᱨ ᱫᱟᱞᱟᱞ ᱡᱚᱢᱤᱫᱟᱨ ᱢᱚᱦᱟᱡᱚᱱ ᱠᱚ ᱞᱟᱜᱟ ᱰᱤᱜᱽᱞᱟᱹᱣ ᱞᱟᱹᱜᱤᱫ ᱛᱮᱠᱷᱟᱨ ᱛᱮᱠᱷᱟᱨ ᱠᱚ ᱨᱤᱠᱤᱲ ᱞᱮᱫᱟ᱾ 1855 ᱥᱟᱹᱦᱤᱛ ᱨᱮᱭᱟᱜ ᱥᱟᱱᱛᱟᱲ ᱦᱩᱞ ᱫᱚ ᱚᱱᱟ ᱨᱮᱭᱟᱜ ᱜᱮ ᱢᱟᱨᱟᱝ ᱥᱟᱹᱠᱷᱤ᱾ ᱥᱟᱱᱛᱟᱲ ᱦᱩᱞ ᱨᱮᱭᱟᱜ ᱥᱩᱥᱤ ᱥᱮᱸᱫᱽᱨᱟ ᱞᱟᱹᱭᱛᱮ ᱰᱟᱵᱽᱞᱤᱭᱩ ᱡᱤ ᱟᱨᱪᱟᱨ ᱮ ᱚᱞ ᱟᱠᱟᱫ, ᱱᱚᱣᱟ ᱫᱚ ᱥᱟᱱᱟᱢ ᱠᱚ ᱵᱟᱛᱟᱣ ᱟᱠᱟᱫᱟ, ᱵᱟᱝᱢᱟ ᱥᱟᱱᱛᱟᱲ ᱦᱩᱞ ᱨᱮᱭᱟᱜ ᱢᱟᱨᱟᱝ ᱚᱡᱮ ᱫᱚ ᱩᱱᱠᱩᱣᱟᱜ ᱯᱷᱩᱨᱜᱟᱹᱞ ᱛᱮᱛᱟᱝ᱾ ᱥᱟᱱᱛᱟᱲ ᱫᱚ ᱟᱠᱚ ᱜᱮ ᱟᱠᱚᱨᱮᱱ ᱜᱟᱹᱞᱤᱢ ᱟᱨ ᱥᱟᱥᱚᱱᱤᱭᱟᱹ ᱫᱚ᱾ ᱩᱱᱠᱩ ᱫᱚ ᱚᱠᱚᱭ ᱦᱚᱸ ᱟᱯᱱᱟᱨᱟᱜ ᱴᱷᱟᱶ ᱠᱷᱚᱱ ᱵᱟᱠᱚ ᱞᱟᱜᱟ ᱫᱟᱲᱮ ᱟᱠᱟᱣᱟᱫ ᱠᱚᱣᱟ᱾ ᱚᱱᱟ ᱫᱚ ᱡᱟᱦᱟᱸᱭᱮᱱ ᱜᱮ, ᱢᱤᱫ ᱚᱠᱛᱚ ᱥᱟᱱᱛᱟᱲ ᱠᱚ ᱢᱩᱫᱽᱨᱮ ᱠᱷᱮᱨᱣᱟᱲ ᱧᱩᱛᱩᱢ ᱛᱮ ᱢᱤᱫ ᱟᱸᱫᱳᱲ ᱦᱩᱭ ᱞᱮᱱᱟ᱾ ᱠᱷᱮᱨᱣᱟᱲ ᱫᱚ ᱥᱟᱱᱛᱟᱲᱟᱜ ᱢᱟᱨᱮ ᱧᱩᱛᱩᱢ ᱟᱨ ᱥᱟᱱᱛᱟᱲᱟᱜ ᱢᱚᱱᱮ ᱨᱮᱫᱚ ᱥᱮᱫᱟᱭ ᱪᱟᱢᱯᱟ ᱫᱤᱥᱚᱢ ᱨᱮᱭᱟᱜ ᱯᱷᱩᱨᱜᱟᱹᱞ ᱫᱤᱥᱟᱹ ᱢᱮᱱᱟᱜᱼᱟ᱾ ᱟᱨᱦᱚᱸ Bengal District Gazetteer for Santal Pargana ᱯᱩᱛᱷᱤ ᱨᱮ ᱚᱞ ᱟᱠᱟᱱᱟ, ᱥᱟᱱᱛᱟᱲ ᱦᱩᱞ ᱨᱮᱭᱟᱜ ᱢᱩᱬᱩᱫ ᱡᱚᱥ ᱛᱟᱦᱮᱸ ᱠᱟᱱᱟ ᱡᱮ ᱚᱛ ᱦᱟᱥᱟ ᱪᱮᱛᱟᱱ ᱥᱟᱱᱛᱟᱲᱟᱜ ᱟᱹᱭᱫᱟᱹᱨᱤ ᱨᱚᱦᱚᱭ ᱥᱟᱱᱟ ᱟᱨ ᱚᱱᱟ ᱥᱟᱶᱛᱮ ᱥᱮᱞᱮᱫ ᱞᱮᱱᱟ ᱯᱷᱩᱨᱜᱟᱹᱞ ᱦᱩᱫᱤᱥ, ᱡᱟᱦᱟᱸ ᱠᱷᱟᱹᱛᱤᱨ ᱥᱟᱱᱛᱟᱲ ᱠᱚ ᱦᱤᱛᱞᱟᱹᱭ ᱞᱮᱫᱟ, ᱟᱞᱮᱨᱮᱱ ᱱᱮᱛᱟᱣᱟᱜ ᱚᱫᱷᱤᱱ ᱨᱮ ᱯᱷᱩᱨᱜᱟᱹᱞ ᱥᱟᱱᱛᱟᱲ ᱨᱟᱡᱽ ᱮᱢᱚᱜ ᱦᱩᱭᱩᱜᱼᱟ᱾ ᱥᱟᱱᱛᱟᱲ ᱦᱩᱞ ᱫᱚ ᱪᱟᱹᱨᱤᱛ ᱞᱮᱠᱟᱛᱮ ᱪᱟᱹᱥᱤ ᱠᱚᱣᱟᱜ ᱦᱩᱞ ᱠᱟᱱᱟ᱾ ᱤᱝᱨᱮᱡᱽ ᱠᱳᱢᱯᱟᱱᱤ ᱥᱚᱨᱠᱟᱨᱟᱜ ᱦᱟᱥᱟ ᱥᱩᱫᱷᱟᱹᱨ ᱟᱹᱨᱤ ᱵᱤᱨᱩᱫᱽ ᱜᱮ ᱥᱟᱱᱛᱟᱲ ᱦᱩᱞ ᱨᱮᱭᱟᱜ ᱢᱩᱬᱩᱫ ᱚᱡᱮ ᱫᱚ᱾ ᱦᱟᱥᱟ ᱨᱮᱭᱟᱜ ᱠᱷᱟᱡᱽᱱᱟ ᱫᱚ ᱠᱟᱹᱣᱰᱤ ᱛᱮᱜᱮ ᱮᱢᱚᱜ ᱦᱩᱭᱩᱜᱼᱟ᱾ ᱱᱚᱣᱟ ᱟᱹᱨᱤ ᱪᱚᱞᱮᱱ ᱠᱷᱚᱱ ᱡᱚᱢᱤᱫᱟᱨ ᱟᱨ ᱢᱚᱦᱟᱡᱚᱱ ᱠᱚᱣᱟᱜ ᱨᱚᱰᱚᱡ ᱠᱚᱪᱞᱚᱱ ᱫᱚ ᱛᱟᱹᱦᱩᱸ ᱵᱟᱹᱲᱛᱤᱭᱮᱱᱟ᱾ ᱪᱤᱨᱚᱥᱛᱷᱟᱭᱤ ᱵᱚᱱᱫᱮᱡ ᱟᱹᱨᱤ ᱦᱟᱥᱟ ᱡᱚᱢᱤ ᱫᱚ ᱥᱚᱨᱠᱟᱨᱟᱜ ᱟᱹᱛ ᱨᱮ ᱪᱟᱞᱟᱣᱮᱱ ᱠᱷᱟᱱ ᱵᱟᱹᱲᱛᱤ ᱥᱟᱱᱛᱟᱲ ᱜᱮ ᱡᱚᱢᱤ ᱠᱚ ᱨᱮᱡ ᱦᱚᱪᱚᱭᱮᱱᱟ᱾ ᱵᱤᱨ ᱵᱩᱨᱩ ᱠᱷᱟᱨᱟᱝ ᱫᱟᱲᱟᱝ ᱢᱟᱜ ᱢᱮᱞᱟᱱ ᱠᱟᱛᱮᱫ ᱥᱟᱱᱛᱟᱲ ᱡᱟᱦᱟᱸ ᱦᱟᱥᱟ ᱡᱚᱢᱤ ᱠᱚ ᱵᱮᱱᱟᱣ ᱞᱮᱫᱟ, ᱚᱱᱟ ᱦᱚᱸ ᱠᱳᱢᱯᱟᱱᱤ ᱥᱚᱨᱠᱟᱨ ᱫᱚ ᱡᱳᱨ ᱠᱟᱛᱮᱭ ᱦᱟᱢᱮᱴ ᱞᱮᱫᱟ᱾ ᱠᱳᱢᱯᱟᱱᱤ ᱥᱚᱨᱠᱟᱨᱟᱜ ᱠᱟᱹᱣᱰᱤ ᱟᱹᱨᱤ ᱟᱨ ᱚᱱᱟ ᱥᱟᱶᱛᱮ ᱡᱚᱢᱤᱫᱟᱨ ᱢᱚᱦᱟᱡᱚᱱ ᱠᱚᱣᱟᱜ ᱨᱚᱰᱚᱡ ᱠᱚᱪᱞᱚᱱ ᱛᱮ ᱟᱹᱫᱤᱵᱟᱹᱥᱤᱭᱟᱜ ᱫᱩᱨᱤᱵᱽ ᱮᱯᱮᱢ ᱟᱹᱨᱤ ᱟᱨ ᱥᱟᱶᱛᱟ ᱡᱤᱭᱚᱱ ᱮᱠᱟᱞ ᱨᱟᱹᱯᱩᱫ ᱡᱷᱤᱝ ᱡᱷᱟᱣᱟᱜ ᱞᱮᱱᱟ᱾ ᱥᱟᱭ ᱜᱮᱥᱟᱭ ᱥᱮᱨᱢᱟ ᱨᱮᱭᱟᱜ ᱵᱮᱱᱟᱣ ᱥᱟᱶᱛᱟ ᱡᱤᱭᱚᱱ ᱫᱷᱟᱨᱟ ᱡᱤᱭᱟᱹᱣ ᱫᱚᱦᱚᱭ ᱞᱟᱹᱜᱤᱫ, ᱦᱟᱥᱟ ᱟᱹᱭᱫᱟᱹᱨ ᱞᱟᱹᱜᱤᱫ, ᱵᱤᱨ ᱨᱮᱭᱟᱜ ᱟᱹᱭᱫᱟᱹᱨ ᱞᱟᱹᱜᱤᱫ, ᱩᱯᱡᱟᱹᱱ ᱫᱩᱨᱤᱵᱽ ᱨᱮᱭᱟᱜ ᱟᱹᱭᱫᱟᱹᱨ ᱞᱟᱹᱜᱤᱫ, ᱵᱟᱨ ᱵᱮᱲᱟ ᱡᱚᱢᱟᱜ ᱨᱮᱭᱟᱜ ᱟᱹᱭᱫᱟᱹᱨ ᱞᱟᱹᱜᱤᱫ, ᱱᱮ ᱦᱚᱲ ᱠᱟᱹᱢᱤ ᱡᱚᱝ ᱦᱚᱲᱟᱜ ᱟᱹᱭᱫᱟᱹᱨ ᱞᱟᱹᱜᱤᱫ ᱟᱨ ᱡᱟᱱᱟᱢ ᱫᱤᱥᱚᱢ ᱯᱷᱩᱨᱜᱟᱹᱞ ᱞᱟᱹᱜᱤᱫ ᱥᱟᱱᱛᱟᱲ ᱦᱩᱞ ᱦᱩᱭ ᱞᱮᱱᱟ᱾ ᱱᱚᱣᱟ ᱦᱩᱞ ᱮᱛᱚᱦᱚᱵ ᱞᱟᱦᱟ ᱥᱟᱱᱛᱟᱲ ᱠᱚᱣᱟᱜ ᱢᱚᱱᱮ ᱨᱮᱭᱟᱜ ᱦᱟᱞᱚᱛ ᱚᱠᱟ ᱦᱩᱭ ᱞᱮᱱᱟ? ᱜᱷᱟᱨᱚᱸᱡᱽ ᱟᱨ ᱥᱟᱶᱛᱟ ᱡᱤᱭᱚᱱ ᱨᱮ ᱚᱱᱟ ᱨᱮᱭᱟᱜ ᱚᱨᱥᱚᱝ ᱚᱠᱟ ᱯᱟᱲᱟᱣ ᱞᱮᱱᱟ? ᱱᱚᱣᱟ ᱨᱮᱭᱟᱜ ᱛᱮᱞᱟ ᱧᱟᱢ ᱞᱟᱹᱜᱤᱫ ᱫᱚ ᱥᱟᱱᱛᱟᱲ ᱦᱩᱞ ᱞᱟᱹᱭᱛᱮ ᱡᱟᱦᱟᱸ ᱠᱚ ᱥᱮᱨᱮᱧ ᱜᱟᱵᱟᱱ ᱟᱠᱟᱱᱟ, ᱚᱱᱟ ᱠᱚ ᱵᱤᱪᱟᱹᱨ ᱟᱪᱟᱨ ᱡᱟᱹᱨᱩᱲᱟ᱾ ᱱᱚᱣᱟ ᱠᱚ ᱥᱮᱨᱮᱧ ᱨᱮ ᱤᱝᱨᱮᱡᱟᱜ ᱥᱤᱭᱟᱹᱡᱟᱹᱨᱤ ᱥᱟᱥᱚᱱ ᱛᱮ ᱥᱟᱱᱛᱟᱲᱟᱜ ᱫᱩᱠᱷᱟᱹᱞᱤ ᱦᱟᱞᱚᱛ ᱡᱮᱞᱮᱠᱟ ᱥᱚᱫᱚᱨ ᱟᱠᱟᱱᱟ, ᱚᱱᱠᱟ ᱜᱮ ᱯᱷᱩᱨᱜᱟᱹᱞ ᱢᱟᱹᱱᱢᱤᱭᱟᱜ ᱚᱱᱛᱚᱨ ᱠᱟᱛᱷᱟ ᱦᱚᱸ ᱯᱟᱥᱱᱟᱣ ᱟᱠᱟᱱᱟ᱾ ᱥᱟᱥᱚᱱᱤᱭᱟᱹ ᱠᱚᱣᱟᱜ ᱥᱟᱹᱣᱠᱟᱹᱨᱤ ᱠᱟᱛᱷᱟ ᱞᱟᱹᱭ ᱵᱟᱫᱟᱞ ᱛᱮ ᱩᱱᱠᱩᱣᱟᱜ ᱵᱤᱨᱩᱫᱽ ᱨᱮ ᱛᱤᱸᱜᱩᱱ ᱫᱚ ᱚᱠᱚᱭ ᱫᱤᱥᱩᱣᱟᱹ ᱜᱮ ᱫᱤᱞ ᱵᱟᱝ ᱠᱚ ᱠᱩᱲᱟᱹᱣ ᱟᱠᱟᱫ ᱛᱟᱦᱮᱱᱟ᱾ ᱚᱱᱟ ᱠᱚ ᱚᱠᱛᱚ ᱨᱮ ᱮᱠᱮᱱ ᱟᱹᱫᱤᱵᱟᱹᱥᱤ ᱥᱟᱱᱛᱟᱲ ᱜᱮ ᱠᱳᱢᱯᱟᱱᱤ ᱥᱚᱨᱠᱟᱨ ᱵᱤᱨᱩᱫᱽ ᱨᱮ ᱡᱟᱸᱜᱮ ᱫᱟᱨᱟᱢ ᱠᱚ ᱛᱮᱭᱟᱨ ᱞᱮᱫᱟ᱾ ᱩᱱ ᱦᱩᱞᱜᱟᱹᱨᱭᱟᱹ ᱠᱚ ᱡᱩᱢᱤᱫ ᱞᱟᱹᱜᱤᱫ ᱱᱚᱝᱠᱟ ᱠᱚ ᱥᱮᱨᱮᱧ ᱞᱮᱫᱟ, ᱥᱮ ᱚᱱᱟ ᱥᱮᱨᱮᱧ ᱨᱟᱣᱟᱜ ᱠᱟᱱ ᱛᱟᱦᱮᱸᱫ᱾ ᱡᱮᱞᱮᱠᱟ, ᱱᱮᱨᱟ ᱱᱤᱭᱟᱹ, ᱱᱩᱨᱩ ᱱᱤᱭᱟᱹ, ᱰᱤᱸᱰᱟᱹ ᱱᱤᱭᱟᱹ, ᱵᱷᱤᱴᱟᱹ ᱱᱤᱭᱟᱹ, ᱦᱟᱭ ᱨᱮ ᱦᱟᱭ ᱢᱟᱯᱟᱜ ᱜᱚᱯᱚᱡ ᱫᱚ᱾ ᱱᱩᱨᱤᱡ ᱱᱟᱲᱟᱨ ᱜᱟᱹᱭ ᱠᱟᱰᱟ, ᱱᱟᱪᱮᱞ ᱞᱟᱹᱜᱤᱫ ᱯᱟᱪᱮᱞ ᱞᱟᱹᱜᱤᱫ, ᱥᱮᱫᱟᱭ ᱞᱮᱠᱟ ᱵᱮᱛᱟ ᱵᱮᱛᱮᱫ ᱧᱟᱢ ᱨᱩᱣᱟᱹᱲ ᱞᱟᱹᱜᱤᱫ, ᱛᱚᱵᱮ ᱫᱚᱵᱚᱱ ᱦᱩᱞ ᱜᱮᱭᱟ ᱦᱳ᱾ ᱱᱚᱣᱟ ᱥᱮᱨᱮᱧ ᱨᱮ ᱥᱟᱱᱛᱟᱲ ᱦᱩᱞ ᱨᱮᱭᱟᱜ ᱢᱩᱲᱩᱫ ᱚᱡᱮ ᱠᱟᱛᱷᱟ ᱞᱟᱹᱭ ᱟᱠᱟᱱᱟ᱾ ᱤᱝᱨᱮᱡᱽ ᱥᱚᱨᱠᱟᱨ ᱟᱨ ᱡᱚᱢᱤᱫᱟᱨ ᱢᱚᱦᱟᱡᱚᱱ ᱠᱚᱣᱟᱜ ᱨᱚᱰᱚᱡ ᱠᱚᱪᱞᱚᱱ ᱛᱮᱠᱚ ᱛᱤᱨ ᱢᱤᱨᱟᱹᱣ ᱟᱠᱟᱱ ᱥᱟᱱᱛᱟᱲ ᱢᱩᱪᱟᱹᱫ ᱨᱮ ᱦᱩᱞ ᱞᱟᱹᱜᱤᱫ ᱠᱚ ᱥᱟᱯᱲᱟᱣ ᱮᱱᱟ᱾ ᱩᱱᱠᱩ ᱠᱚ ᱵᱟᱰᱟᱭ ᱛᱟᱦᱮᱸᱫ, ᱟᱸᱫᱳᱲ ᱟᱨ ᱦᱩᱞ ᱫᱚ ᱢᱟᱹᱱᱢᱤᱭᱟᱜ ᱡᱟᱱᱟᱢ ᱟᱹᱭᱫᱟᱹᱨ᱾ ᱦᱩᱞ ᱠᱟᱛᱮ ᱜᱮ ᱩᱱᱠᱩ ᱫᱚ ᱟᱯᱱᱟᱨᱟᱜ ᱟᱹᱭᱫᱟᱹᱨ ᱠᱚ ᱨᱮᱡ ᱦᱟᱛᱟᱣᱟ᱾ ᱚᱱᱟᱛᱮ ᱱᱚᱝᱠᱟ ᱥᱮᱨᱮᱧ ᱠᱟᱛᱮ ᱦᱚᱲ ᱠᱚ ᱮᱵᱷᱮᱱ ᱞᱮᱫ ᱠᱚᱣᱟ᱾ ᱱᱩᱥᱟᱹ ᱥᱟᱵᱚᱱ ᱱᱚᱣᱟ ᱨᱟᱵᱚᱱ, ᱪᱮᱞᱮ ᱦᱚᱸ ᱵᱟᱠᱚ ᱛᱤᱸᱜᱩᱱ, ᱠᱷᱟᱹᱴᱤ ᱜᱮᱵᱚᱱ ᱦᱩᱞ ᱜᱮᱭᱟ ᱦᱳ, ᱠᱷᱟᱹᱴᱤ ᱜᱮᱵᱚᱱ ᱦᱩᱞ ᱜᱮᱭᱟ ᱦᱳ᱾ ᱫᱤᱥᱚᱢ ᱫᱤᱥᱚᱢ ᱫᱮᱥ ᱢᱟᱹᱡᱷᱤ ᱯᱟᱨᱜᱟᱱᱟ, ᱱᱟᱹᱛᱩ ᱱᱟᱹᱛᱩ ᱢᱟᱯᱟᱡᱤ ᱠᱚ, ᱫᱳᱜ ᱵᱚᱱ ᱫᱟᱱᱟᱝ ᱵᱚᱱ ᱵᱟᱝ ᱜᱮᱠᱚ ᱛᱤᱸᱜᱩᱱ, ᱛᱚᱵᱮ ᱫᱚᱵᱚᱱ ᱦᱩᱞ ᱜᱮᱭᱟ ᱦᱳ᱾ ᱱᱚᱝᱠᱟ ᱥᱮᱨᱮᱧ ᱛᱟᱞᱟᱛᱮ ᱦᱩᱞᱜᱟᱹᱨᱭᱟᱹ ᱠᱚ ᱡᱩᱢᱤᱫ ᱠᱟᱛᱮᱫ ᱦᱩᱞ ᱠᱚ ᱩᱪᱷᱟᱹᱱ ᱞᱮᱫᱟ᱾ ᱩᱱᱠᱩ ᱴᱷᱮᱱ ᱯᱷᱩᱨᱜᱟᱹᱞ ᱠᱷᱚᱱ ᱫᱚ ᱪᱮᱫ ᱦᱚᱸ ᱵᱟᱝ ᱞᱟᱹᱴᱩᱣᱟ᱾ ᱮᱱ ᱦᱤᱞᱳᱜ ᱫᱚ ᱯᱩᱦᱩ ᱞᱮᱠᱟ ᱥᱟᱱᱛᱟᱲ ᱤᱝᱨᱮᱡᱽ ᱥᱟᱥᱚᱱ ᱥᱟᱥᱮᱛ ᱟᱨ ᱨᱚᱰᱚᱡ ᱠᱚᱪᱞᱚᱱ ᱠᱷᱚᱱ ᱯᱷᱩᱨᱜᱟᱹᱞ ᱞᱟᱹᱜᱤᱫ ᱞᱟᱹᱲᱦᱟᱹᱭ ᱨᱮᱠᱚ ᱫᱚᱱ ᱠᱷᱟᱫᱽᱞᱮ ᱞᱮᱱᱟ᱾ ᱞᱟᱹᱲᱦᱟᱹᱭ ᱨᱮᱫᱚ ᱡᱩᱢᱤᱫ ᱜᱮ ᱢᱟᱨᱟᱝ ᱦᱟᱹᱛᱭᱟᱹᱨ᱾ ᱚᱱᱟᱛᱮ ᱜᱚᱴᱟ ᱫᱤᱥᱚᱢ ᱡᱩᱢᱤᱫ ᱛᱮᱭᱟᱨ ᱨᱮᱭᱟᱜ ᱟᱹᱰᱤ ᱞᱟᱹᱠᱛᱤ ᱦᱩᱭ ᱞᱮᱱᱟ᱾ ᱟᱛᱳ ᱠᱮ ᱟᱛᱳ ᱱᱚᱝᱠᱟ ᱥᱮᱨᱮᱧ ᱛᱮ ᱥᱟᱱᱛᱟᱲ ᱠᱚ ᱩᱫᱽᱜᱟᱹᱣ ᱞᱮᱱᱟ ᱟᱨ ᱦᱩᱞ ᱨᱮᱠᱚ ᱥᱮᱞᱮᱫ ᱞᱮᱱᱟ᱾ ᱱᱚᱣᱟ ᱥᱟᱱᱛᱟᱲ ᱦᱩᱞ ᱟᱹᱭᱩᱨ ᱥᱩᱛᱩᱜ ᱨᱮ ᱡᱟᱦᱟᱸᱭ ᱯᱩᱱ ᱵᱚᱭᱦᱟ ᱠᱚ, ᱩᱱᱠᱩᱣᱟᱜ ᱦᱤᱛᱞᱟᱹᱭ ᱠᱟᱛᱮᱫ ᱟᱢᱫᱟ ᱥᱮᱨᱮᱧ ᱨᱟᱣᱟᱜ ᱠᱟᱱ ᱛᱟᱦᱮᱱᱟ᱾ ᱪᱮᱫ ᱞᱮᱠᱟ ᱠᱟᱛᱮᱫ ᱥᱤᱫᱩ, ᱠᱟᱹᱱᱦᱩ, ᱪᱟᱸᱫᱽ ᱟᱨ ᱵᱷᱟᱭᱨᱳ ᱛᱟᱠᱚ ᱦᱩᱞ ᱠᱚ ᱟᱹᱭᱩᱨᱮᱫ ᱛᱟᱦᱮᱱᱟ, ᱚᱱᱟ ᱨᱮᱭᱟᱜ ᱢᱤᱫᱴᱟᱝ ᱪᱤᱛᱟᱹᱨ ᱫᱚ ᱱᱚᱣᱟ ᱥᱮᱨᱮᱧ ᱨᱮ ᱡᱷᱚᱞᱠᱟᱣ ᱟᱠᱟᱱᱟ᱾ ᱥᱮᱨᱮᱧ ᱫᱚ ᱱᱚᱜᱼᱚ ᱱᱚᱝᱠᱟ: ᱥᱤᱫᱩ ᱠᱟᱹᱱᱦᱩ ᱠᱷᱩᱲᱠᱷᱩᱲᱤ ᱵᱷᱤᱛᱚᱨᱮ, ᱪᱟᱸᱫᱽ ᱵᱷᱟᱭᱨᱳ ᱜᱷᱚᱲᱟ ᱩᱯᱚᱨᱮ᱾ ᱫᱮᱠ ᱥᱮᱨᱮ ᱪᱟᱸᱫᱽ ᱨᱮ ᱵᱷᱟᱭᱨᱳ ᱨᱮ, ᱜᱷᱚᱲᱟ ᱵᱷᱟᱭᱨᱳ ᱨᱮ ᱢᱩᱞᱤᱱᱮ ᱢᱩᱞᱤᱱ᱾ ᱱᱚᱣᱟ ᱥᱮᱨᱮᱧ ᱠᱷᱚᱱ ᱵᱟᱰᱟᱭᱚᱜ ᱠᱟᱱᱟ, ᱵᱷᱟᱭᱨᱳ ᱫᱚ ᱟᱹᱰᱤ ᱫᱤᱞᱜᱟᱹᱨᱤᱭᱟᱹ ᱠᱟᱱᱟᱭ᱾ ᱩᱱᱤᱭᱟᱜ ᱫᱤᱞ ᱟᱨ ᱥᱟᱦᱟᱥ ᱧᱮᱞ ᱠᱟᱛᱮᱫ ᱟᱭᱤᱡ ᱥᱟᱫᱚᱢ ᱦᱚᱸ ᱢᱩᱞᱤᱱ ᱜᱮᱭ ᱧᱮᱞᱚᱜ ᱠᱟᱱ ᱛᱟᱦᱮᱱᱟ᱾ ᱥᱟᱱᱛᱟᱲ ᱫᱚ ᱛᱤᱥ ᱤᱝᱨᱮᱡᱽ ᱱᱟᱯᱟᱭ ᱢᱮᱫ ᱛᱮ ᱵᱟᱝ ᱠᱚ ᱧᱮᱞ ᱟᱠᱟᱫ ᱠᱚᱣᱟ᱾ ᱱᱩᱠᱩ ᱯᱩᱸᱰ ᱦᱟᱨᱛᱟ ᱥᱟᱦᱮᱵᱽ ᱱᱚᱣᱟ ᱫᱤᱥᱚᱢ ᱠᱷᱚᱱ ᱞᱟᱜᱟ ᱰᱤᱜᱽᱞᱟᱹᱣ ᱜᱮ ᱥᱟᱱᱛᱟᱲᱟᱜ ᱢᱩᱞ ᱡᱚᱥ ᱛᱟᱦᱮᱸ ᱠᱟᱱᱟ᱾ ᱥᱟᱱᱛᱟᱲ ᱦᱩᱞ ᱞᱟᱹᱲᱦᱟᱹᱭ ᱨᱮ ᱚᱠᱟ ᱞᱮᱠᱟ ᱦᱟᱞᱚᱛ ᱦᱩᱭ ᱞᱮᱱᱟ, ᱚᱱᱟ ᱫᱚ ᱱᱚᱣᱟ ᱥᱮᱨᱮᱧ ᱠᱷᱚᱱ ᱛᱮᱵᱟᱜ ᱧᱟᱢᱚᱜᱼᱟ᱾ ᱥᱮᱨᱮᱧ ᱫᱚ ᱱᱚᱝᱠᱟ: ᱥᱤᱫᱩ ᱠᱟᱹᱱᱦᱩ ᱦᱩᱞ ᱫᱚᱭ ᱢᱟᱭᱟᱢ ᱜᱟᱰᱟ ᱟᱹᱛᱩᱭᱮᱱ, ᱤᱝᱨᱮᱡᱽ ᱥᱚᱨᱠᱟᱨ ᱟᱵᱚ ᱫᱤᱥᱚᱢ ᱢᱮᱛᱟ ᱵᱚᱱ ᱠᱚ ᱥᱟᱱᱛᱟᱲ ᱵᱤᱫᱤᱱ᱾ ᱱᱚᱝᱠᱟ ᱟᱢᱫᱟ ᱥᱮᱨᱮᱧ ᱥᱟᱱᱛᱟᱲ ᱦᱩᱞ ᱵᱤᱫᱟᱹᱞ ᱜᱟᱜ ᱜᱟᱵᱟᱱ ᱞᱮᱱᱟ, ᱡᱟᱦᱟᱸᱛᱮ ᱦᱩᱞ ᱫᱚ ᱦᱩᱨᱩᱢᱮ ᱞᱟᱜᱟᱣ ᱞᱮᱱᱟ᱾ ᱥᱟᱥᱚᱱᱤᱭᱟᱹ ᱠᱚ ᱥᱮᱸᱜᱮᱞ ᱴᱩᱴᱤ ᱛᱮ ᱦᱩᱞ ᱠᱚ ᱫᱚᱢᱟᱣ ᱞᱮᱫᱟ, ᱢᱮᱱᱠᱷᱟᱱ ᱦᱩᱞᱜᱟᱹᱨᱤᱭᱟᱹ ᱟᱨ ᱫᱤᱥᱩᱣᱟᱹᱣᱟᱜ ᱠᱟᱱᱴᱟ ᱫᱚ ᱵᱟᱝ ᱠᱚ ᱞᱤᱸᱵᱟᱹᱫ ᱫᱟᱲᱮ ᱠᱟᱣᱫᱟ᱾ ᱚᱱᱟ ᱨᱮᱭᱟᱜ ᱥᱟᱹᱵᱩᱛ ᱥᱮᱨᱮᱧ ᱫᱚ ᱱᱤᱛᱚᱜ ᱦᱚᱸ ᱜᱚᱴᱟ ᱥᱟᱱᱛᱟᱲ ᱟᱛᱳ ᱦᱚᱭᱞᱚᱝ ᱨᱮ ᱦᱮᱞᱠᱟᱣ ᱟᱹᱪᱩᱨᱚᱜ ᱠᱟᱱᱟ᱾ ᱱᱚᱣᱟ ᱠᱚ ᱥᱮᱨᱮᱧ ᱛᱮᱜᱮ ᱥᱟᱱᱛᱟᱲ ᱦᱩᱞ ᱫᱚ ᱩᱭᱦᱟᱹᱨᱚᱜᱼᱟ᱾ ᱢᱩᱪᱟᱹᱫ ᱨᱮ ᱢᱤᱫ ᱥᱟᱱᱛᱟᱲ ᱦᱩᱞᱜᱟᱹᱨᱤᱭᱟᱹ ᱥᱤᱣᱲᱤ ᱦᱟᱡᱚᱛ ᱤᱫᱤ ᱦᱚᱨ ᱨᱮ ᱫᱤᱞᱜᱟᱹᱨᱤᱭᱟᱹ ᱢᱚᱱᱮ ᱨᱮᱭᱟᱜ ᱡᱟᱦᱟᱸ ᱩᱱᱩᱨᱩᱢᱮ ᱮᱢ ᱟᱠᱟᱫᱟ, ᱚᱱᱟ ᱫᱚ ᱱᱚᱣᱟ ᱥᱮᱨᱮᱧ ᱨᱮ ᱥᱚᱫᱚᱨ ᱟᱠᱟᱱᱟ᱾ ᱚᱠᱚᱭ ᱦᱩᱠᱩᱢ ᱛᱮ ᱵᱟᱹᱡᱟᱹᱞ, ᱛᱚᱠᱚᱭ ᱵᱚᱞᱮ ᱛᱮ, ᱨᱩᱯᱩᱥᱤᱝ ᱛᱟᱹᱵᱤᱞ ᱫᱚᱢ ᱦᱮᱞᱮᱡ ᱠᱮᱫᱮᱭᱟ? ᱥᱤᱫᱩ ᱦᱩᱠᱩᱢ ᱛᱮ ᱱᱟᱭᱚ ᱜᱚ, ᱠᱟᱹᱱᱦᱩ ᱵᱚᱞᱮ ᱛᱮ ᱨᱩᱯᱚᱥᱤᱝ ᱛᱟᱵᱤᱞᱤ ᱫᱚᱧ ᱦᱮᱞᱮᱡ ᱠᱮᱫᱮᱭᱟ᱾ ᱛᱤ ᱨᱮᱛᱟᱢ ᱦᱟᱹᱲᱤ ᱵᱟᱹᱡᱟᱹᱞ, ᱡᱟᱸᱜᱟ ᱨᱮᱛᱟᱢ ᱵᱮᱲᱤ, ᱱᱟᱢᱫᱚᱢ ᱪᱟᱞᱟᱜ ᱠᱟᱱ ᱵᱟᱹᱡᱟᱹᱞ ᱥᱤᱣᱲᱤ ᱦᱟᱡᱚᱛ ᱛᱮ᱾ ᱛᱤ ᱨᱮᱛᱤᱧ ᱛᱤᱨᱭᱳ ᱱᱟᱭᱚ, ᱡᱟᱸᱜᱟ ᱨᱮᱛᱤᱧ ᱞᱤᱯᱷᱩᱨ, ᱱᱤᱧᱫᱩᱧ ᱪᱟᱞᱟᱜ ᱠᱟᱱ ᱱᱟᱭᱚ ᱥᱤᱣᱲᱤ ᱢᱮᱞᱟ ᱧᱮᱞ᱾ ᱦᱟᱱᱮ ᱥᱮᱫᱟᱭ ᱡᱩᱜᱽ ᱡᱟᱯᱟᱜ ᱠᱷᱚᱱ ᱟᱹᱫᱤᱵᱟᱹᱥᱤ ᱫᱚ ᱟᱢᱫᱟ ᱥᱮᱫ ᱛᱮᱠᱚ ᱨᱚᱰᱚᱡ ᱦᱚᱪᱚ ᱟᱠᱟᱱᱟ᱾ ᱮᱱ ᱨᱮᱦᱚᱸ ᱤᱝᱨᱮᱡᱽ ᱠᱳᱢᱯᱟᱱᱤ ᱥᱟᱥᱚᱱ ᱞᱟᱦᱟ ᱦᱟᱹᱵᱤᱡ ᱫᱚ ᱚᱱᱠᱟ ᱞᱮᱠᱟ ᱦᱟᱹᱛᱭᱟᱹᱨ ᱟᱛᱮᱫ ᱦᱩᱞ ᱫᱚ ᱵᱟᱝ ᱠᱚ ᱦᱩᱞ ᱟᱠᱟᱫᱟ᱾ ᱢᱮᱱᱠᱷᱟᱱ ᱛᱤᱱ ᱨᱮᱠᱚ ᱧᱮᱞ ᱠᱮᱫᱟ ᱤᱝᱨᱮᱡᱽ ᱥᱟᱥᱚᱱ ᱨᱮᱫᱚ ᱟᱠᱚᱣᱟᱜ ᱦᱟᱥᱟ ᱡᱚᱢᱤ ᱠᱚ ᱨᱮᱡ ᱦᱚᱪᱚᱜ ᱠᱟᱱᱟ, ᱛᱤᱨᱞᱟᱹᱣᱟᱜ ᱢᱟᱹᱱ ᱵᱷᱚᱨᱚᱢ ᱱᱟᱥᱟᱣᱚᱜ ᱠᱟᱱᱟ, ᱩᱱ ᱫᱚ ᱟᱫᱚ ᱥᱟᱱᱛᱟᱲ ᱛᱷᱤᱨ ᱵᱟᱝ ᱠᱚ ᱛᱟᱦᱮᱸ ᱫᱟᱲᱮᱭᱟᱫᱟ᱾ ᱦᱩᱞ ᱠᱮᱫᱟ ᱠᱚ ᱟᱨ ᱩᱱᱠᱩ ᱜᱮ ᱯᱳᱭᱞᱳ ᱟᱯᱱᱟᱨ ᱫᱟᱨᱣᱟᱴ ᱨᱮ ᱢᱤᱦᱱᱩᱛᱤᱭᱟᱹ ᱦᱚᱲ ᱡᱩᱢᱤᱫ ᱠᱟᱛᱮᱫ ᱯᱷᱩᱨᱜᱟᱹᱞ ᱥᱟᱶᱛᱟ ᱟᱨ ᱫᱤᱥᱚᱢ ᱯᱷᱩᱨᱜᱟᱹᱞ ᱨᱮᱭᱟᱜ ᱠᱚ ᱠᱩᱠᱢᱩ ᱞᱮᱫᱟ᱾ ᱨᱮᱸᱜᱮᱡ ᱪᱟᱹᱥᱤ ᱟᱨ ᱠᱟᱹᱢᱤ ᱡᱚᱝ ᱦᱚᱲ ᱜᱮ ᱱᱚᱣᱟ ᱟᱸᱫᱳᱲ ᱨᱮᱱ ᱫᱟᱲᱮ ᱫᱚ᱾ ᱤᱝᱨᱮᱡᱟᱜ ᱫᱟᱲᱮ ᱠᱷᱚᱱ ᱫᱚ ᱱᱩᱠᱩᱣᱟᱜ ᱫᱟᱲᱮ ᱫᱚ ᱠᱚᱢ ᱜᱮ ᱛᱟᱦᱮᱸ ᱠᱟᱱᱟ᱾ ᱮᱱᱦᱚᱸ ᱥᱟᱱᱛᱟᱲᱟᱜ ᱱᱚᱣᱟ ᱦᱩᱞ ᱫᱚ ᱵᱷᱟᱨᱚᱛ ᱨᱮᱱ ᱛᱟᱢᱟᱢ ᱨᱚᱰᱚᱡ ᱦᱚᱪᱚᱜ ᱠᱟᱱ ᱦᱚᱲᱟᱜ ᱦᱩᱞ ᱜᱮ ᱢᱮᱱᱚᱜᱼᱟ᱾ ᱚᱱᱟᱛᱮ ᱥᱟᱱᱛᱟᱲ ᱦᱩᱞ ᱜᱮ ᱥᱟᱥᱮᱛᱚᱜ ᱠᱟᱱ ᱦᱚᱲᱟᱜ ᱯᱳᱭᱞᱳ ᱟᱸᱫᱳᱲ ᱫᱚ᱾